ᱥᱟᱱᱛᱟᱞᱤ ᱮᱰᱩᱠᱮᱥᱚᱱ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱧᱮᱞᱟᱵᱚᱱ ᱳᱭᱮᱥᱴ ᱵᱮᱝᱜᱚᱞ ᱟᱥᱮᱠᱟ ᱥᱟᱨᱴᱤᱯᱷᱤᱠᱮᱴ ᱠᱳᱨᱥ ᱨᱮ ᱡᱟᱦᱟᱸ ᱤᱝᱞᱤᱥ 50 ᱱᱚᱢᱵᱚᱨ ᱨᱮᱱᱟᱜ ᱦᱮᱱᱟᱜᱼᱟ, ᱚᱱᱟ ᱤᱝᱞᱤᱥ ᱪᱮᱫ ᱪᱮᱫ ᱛᱟᱦᱮᱱᱟ, ᱤᱝᱞᱤᱥ ᱥᱟᱵᱡᱮᱠᱴ ᱨᱮ ᱪᱮᱫ ᱪᱮᱫ ᱛᱟᱦᱮᱱᱟ, ᱚᱱᱟ ᱠᱚᱵᱚᱱ ᱧᱮᱞᱟ ᱟᱨ ᱪᱮᱫ ᱞᱮᱠᱟᱱᱟᱜ ᱠᱩᱠᱞᱤ ᱠᱚ ᱦᱤᱡᱩᱜᱼᱟ, ᱚᱱᱟ ᱠᱚ ᱠᱟᱹᱴᱤᱡ ᱵᱚᱱ ᱵᱟᱲᱟᱭᱟ᱾ ᱫᱮᱞᱟ ᱛᱟᱦᱚᱞᱮ ᱱᱤᱭᱟᱹ ᱵᱷᱤᱰᱤᱭᱳ ᱛᱟᱞᱟ ᱛᱮᱵᱚᱱ ᱧᱮᱞ ᱞᱮᱜᱮ᱾ ᱱᱚᱣᱟ ᱟᱥᱮᱠᱟ ᱳᱭᱮᱥᱴ ᱵᱮᱝᱜᱚᱞᱟᱜ ᱡᱟᱦᱟᱸ ᱥᱤᱞᱮᱵᱟᱥ ᱠᱟᱱᱟ, ᱚᱱᱟᱨᱮ ᱮᱠᱫᱚᱢ ᱯᱳᱭᱞᱳ ᱨᱮ ᱦᱮᱱᱟᱜᱼᱟ ᱥᱟᱨᱴᱤᱯᱷᱤᱠᱮᱴ ᱠᱳᱨᱥ ᱨᱮᱱᱟᱜ ᱤᱝᱞᱤᱥ ᱵᱟᱠᱷᱨᱟ ᱛᱮ᱾ ᱱᱚᱰᱮ ᱯᱮ ᱧᱮᱞ ᱮᱫᱟ ᱟᱞᱯᱷᱟᱵᱮᱴ ᱮᱱᱰ ᱥᱟᱣᱩᱱᱰ, ᱢᱟᱱᱮ ᱤᱝᱞᱤᱥ ᱟᱞᱯᱷᱟᱵᱮᱴ ᱮᱱᱰ ᱥᱟᱣᱩᱱᱰ᱾ ᱢᱟᱱᱮ ᱱᱚᱣᱟ ᱫᱚ ᱟᱵᱚ ᱡᱷᱚᱛᱚ ᱜᱮᱵᱚᱱ ᱵᱟᱲᱟᱭᱟ, ᱪᱮᱫᱟᱜ ᱥᱮ ᱢᱮᱠᱥᱤᱢᱟᱢ ᱯᱟᱹᱴᱷᱩᱣᱟᱹ ᱜᱮ ᱢᱟᱫᱽᱫᱷᱚᱢᱤᱠ ᱥᱮ ᱩᱪᱪᱚ ᱢᱟᱫᱽᱫᱷᱚᱢᱤᱠ ᱯᱟᱥ ᱠᱟᱛᱮ ᱵᱚᱱ ᱦᱤᱡᱩᱜ ᱜᱮᱭᱟ, ᱥᱮ ᱥᱠᱩᱞ ᱨᱮ ᱯᱟᱲᱦᱟᱣ ᱯᱚᱨᱮ ᱵᱚᱱ ᱦᱤᱡᱩᱜᱼᱟ ᱱᱚᱣᱟ ᱥᱟᱨᱴᱤᱯᱷᱤᱠᱮᱴ ᱠᱳᱨᱥ ᱨᱮ ᱵᱷᱚᱨᱛᱤᱜ ᱞᱟᱹᱜᱤᱫ᱾ ᱚᱱᱟ ᱠᱷᱟᱹᱛᱤᱨ ᱛᱤᱧ ᱞᱟᱹᱭ ᱮᱫᱟ᱾ ᱱᱚᱰᱮ ᱤᱝᱞᱤᱥ ᱟᱞᱯᱷᱟᱵᱮᱴ ᱮᱱᱰ ᱥᱟᱣᱩᱱᱰ ᱡᱟᱦᱟᱸ ᱠᱚ ᱞᱟᱹᱭ ᱮᱫᱟ, ᱱᱚᱣᱟ ᱫᱚ A ᱠᱷᱚᱱᱟᱜ Z ᱫᱷᱟᱹᱵᱤᱡ ᱡᱟᱦᱟᱸ ᱠᱚ ᱦᱮᱱᱟᱜᱼᱟ, ᱚᱱᱟ ᱠᱚᱜᱮ᱾ ᱛᱟᱨᱯᱚᱨᱮ ᱱᱚᱰᱮ ᱵᱚᱱ ᱧᱮᱞ ᱮᱫᱟ B ᱨᱮ capital letters and small letters, ᱢᱟᱱᱮ ᱤᱝᱨᱮᱡᱤ A ᱠᱷᱚᱱᱟᱜ Z ᱡᱟᱦᱟᱸ ᱦᱮᱱᱟᱜᱼᱟ, ᱚᱱᱟ ᱠᱮᱯᱤᱴᱟᱞ ᱞᱮᱴᱟᱨ ᱢᱟᱱᱮ ᱥᱮᱬᱟ ᱚᱠᱠᱷᱚᱨ ᱟᱨ ᱥᱢᱚᱞ ᱞᱮᱴᱟᱨ ᱢᱟᱱᱮ ᱠᱟᱹᱴᱤᱡ ᱚᱠᱠᱷᱚᱨ᱾ ᱱᱚᱣᱟᱛᱮ ᱱᱚᱣᱟ ᱡᱟᱦᱟᱸ ᱵᱟᱨᱭᱟ ᱵᱚᱱ ᱧᱮᱞ ᱠᱮᱫᱟ A B, ᱱᱚᱣᱟ ᱠᱷᱚᱱᱟᱜ ᱪᱮᱫ ᱞᱮᱠᱟᱱᱟᱜ ᱠᱩᱠᱞᱤ ᱦᱮᱡ ᱫᱟᱲᱮᱭᱟᱜᱼᱟ? ᱱᱚᱰᱮ ᱠᱷᱚᱱᱟᱜ ᱦᱮᱡ ᱫᱟᱲᱮᱭᱟᱜᱼᱟ, ᱱᱚᱰᱮᱧ ᱚᱞ ᱟᱠᱟᱫᱟ, ᱧᱮᱞ ᱯᱮ, ᱤᱝᱨᱮᱡᱤ ᱯᱟᱹᱨᱥᱤ ᱨᱮᱱᱟᱜ ᱪᱤᱠᱤ ᱠᱚ ᱛᱤᱱ ᱜᱚᱴᱟᱝᱟ, ᱚᱱᱟ ᱡᱷᱚᱛᱚ ᱪᱤᱠᱤ ᱠᱚ ᱚᱞ ᱢᱮ᱾ ᱱᱚᱰᱮ ᱵᱚᱱ ᱧᱮᱞ ᱠᱮᱫᱟ ᱤᱝᱨᱮᱡᱤ ᱯᱟᱹᱨᱥᱤ ᱨᱮᱱᱟᱜ ᱪᱤᱠᱤ ᱠᱚ ᱛᱤᱱ ᱜᱚᱴᱟᱝᱟ, ᱚᱱᱟ ᱡᱷᱚᱛᱚ ᱪᱤᱠᱤ ᱠᱚ ᱚᱞ ᱢᱮ᱾ ᱛᱟᱦᱚᱞᱮ A ᱠᱷᱚᱱᱟᱜ Z ᱫᱷᱟᱹᱵᱤᱡ ᱚᱞ ᱦᱩᱭᱩᱜᱼᱟ᱾ ᱟᱨ ᱚᱱᱟ ᱠᱷᱚᱱᱟᱜ ᱟᱨ ᱢᱤᱫᱴᱮᱱ ᱦᱮᱡ ᱫᱟᱲᱮᱭᱟᱜᱼᱟ, ᱤᱝᱨᱮᱡᱤ ᱪᱤᱠᱤ ᱨᱮᱱᱟᱜ ᱩᱥᱟᱹᱨᱟ ᱚᱞ ᱚᱞ ᱢᱮ᱾ ᱢᱟᱱᱮ ᱱᱚᱣᱟ ᱫᱚ ᱠᱟᱹᱴᱤᱡ ᱚᱠᱠᱷᱚᱨ ᱠᱚ ᱚᱞ ᱦᱩᱭᱩᱜᱼᱟ, A ᱠᱷᱚᱱᱟᱜ Z᱾ ᱚᱸᱰᱮ ᱠᱷᱚᱱᱟᱜ ᱟᱨ ᱢᱤᱫ ᱨᱚᱠᱚᱢ ᱠᱚᱥᱪᱮᱱ ᱦᱮᱡ ᱫᱟᱲᱮᱭᱟᱜᱼᱟ, ᱚᱱᱟ ᱫᱚ ᱱᱚᱰᱮ ᱵᱚᱱ ᱧᱮᱞ ᱮᱫᱟ, ᱤᱝᱨᱮᱡᱤ ᱯᱟᱹᱨᱥᱤ ᱨᱮᱱᱟᱜ ᱨᱟᱦᱟ ᱟᱲᱟᱝ ᱪᱤᱠᱤ ᱟᱨ ᱠᱮᱪᱮᱫ ᱟᱲᱟᱝ ᱪᱤᱠᱤ ᱠᱚ ᱵᱷᱤᱱᱟᱹ ᱵᱷᱤᱱᱟᱹ ᱚᱞ ᱢᱮ᱾ ᱱᱚᱣᱟ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱᱟ, ᱨᱟᱦᱟ ᱟᱲᱟᱝ ᱪᱤᱠᱤ ᱫᱚ ᱤᱝᱨᱮᱡᱤ ᱨᱮᱱᱟᱜ ᱡᱟᱦᱟᱸ ᱵᱷᱟᱣᱮᱞ ᱠᱚᱵᱚᱱ ᱵᱟᱲᱟᱭᱟ, A ᱠᱷᱚᱱᱟᱜ Z, A, E, I, O, U, ᱢᱚᱬᱮ ᱜᱚᱴᱟᱝ᱾ ᱚᱱᱮ ᱚᱱᱟ ᱢᱚᱬᱮ ᱜᱚᱴᱟᱝ ᱪᱤᱠᱤ ᱫᱚ ᱦᱩᱭᱩᱜ ᱠᱟᱱᱟ ᱨᱟᱦᱟ ᱟᱲᱟᱝ, ᱟᱨ ᱵᱟᱹᱠᱤ ᱡᱟᱦᱟᱸ 19ᱴᱤ ᱛᱟᱦᱮᱸᱭᱮᱱᱟ, ᱥᱚᱨᱤ, 21ᱴᱤ ᱛᱟᱦᱮᱸᱭᱮᱱᱟ, ᱚᱱᱟ ᱠᱚᱫᱚ ᱦᱩᱭᱩᱜ ᱠᱟᱱᱟ ᱠᱮᱪᱮᱫ ᱟᱲᱟᱝ᱾ ᱚᱱᱟ ᱠᱚᱜᱮ ᱚᱞ ᱦᱩᱭᱩᱜᱼᱟ᱾ ᱛᱟᱨᱯᱚᱨᱮ ᱥᱤᱞᱮᱵᱟᱥ ᱨᱮᱱᱟᱜ ᱛᱟᱨᱯᱚᱨᱮ ᱡᱩᱫᱤ ᱵᱚᱱ ᱧᱮᱞᱟ, ᱧᱮᱞᱟᱵᱚᱱ ᱱᱚᱰᱮ ᱛᱟᱦᱮᱱᱟ ᱢᱮᱠ ᱥᱮᱱᱴᱮᱱᱥᱮᱥ᱾ ᱢᱟᱱᱮ ᱱᱚᱣᱟ ᱫᱚ ᱪᱮᱫ ᱠᱟᱱᱟ? ᱪᱤᱠᱤᱛᱮ ᱡᱩᱫᱤ ᱵᱚᱱ ᱞᱟᱹᱭᱟ, ᱟᱹᱲᱟᱹ ᱠᱚ ᱟᱛᱮ ᱟᱹᱭᱟᱹᱛ ᱤᱝᱨᱮᱡᱤ ᱛᱮ ᱜᱟᱵᱟᱱ ᱢᱮ᱾ ᱢᱟᱱᱮ ᱱᱚᱰᱮ ᱠᱤᱪᱷᱩ ᱟᱹᱲᱟᱹ ᱛᱟᱦᱮᱱᱟ ᱥᱮ ᱤᱝᱨᱮᱡᱤ ᱣᱟᱨᱰ ᱛᱟᱦᱮᱱᱟ, ᱚᱱᱟ ᱠᱚ ᱟᱛᱮ ᱢᱤᱫᱴᱮᱱ ᱢᱤᱫᱴᱮᱱ ᱟᱹᱭᱟᱹᱛ ᱥᱮ ᱥᱮᱱᱴᱮᱱᱥ ᱜᱚᱴᱷᱚᱱ ᱦᱩᱭᱩᱜᱼᱟ᱾ ᱱᱚᱰᱮ ᱡᱮᱢᱚᱱ ᱢᱮᱱᱟᱜᱼᱟ ᱣᱟᱴᱟᱨ, ᱴᱨᱤ, ᱵᱩᱠ, ᱱᱚᱝᱠᱟ ᱜᱮ ᱠᱤᱪᱷᱩ ᱣᱟᱨᱰ ᱛᱟᱦᱮᱱᱟ ᱥᱮ ᱟᱹᱲᱟᱹ ᱛᱟᱦᱮᱱᱟ, ᱚᱱᱟ ᱠᱚᱛᱮ ᱢᱤᱫᱴᱮᱱ ᱢᱤᱫᱴᱮᱱ ᱥᱮᱱᱴᱮᱱᱥ ᱵᱮᱱᱟᱣ ᱦᱩᱭᱩᱜᱼᱟ᱾ ᱱᱚᱰᱮ ᱧᱮᱞ ᱯᱮ, ᱡᱮᱢᱚᱱ ᱣᱟᱴᱟᱨ ᱛᱮ ᱢᱤᱫᱴᱮᱱ ᱥᱮᱱᱴᱮᱱᱥ ᱚᱞ ᱠᱟᱫᱟ, "I drink water", ᱚᱛᱷᱚᱵᱟ ᱚᱱᱟ ᱣᱟᱴᱟᱨ ᱛᱮᱜᱮ ᱦᱩᱭ ᱫᱟᱲᱮᱭᱟᱜᱼᱟ, "I want a glass of water"᱾ ᱱᱤᱝᱠᱟᱹ ᱠᱟᱛᱮ ᱢᱤᱫᱴᱮᱱ ᱢᱤᱫᱴᱮᱱ ᱟᱹᱭᱟᱹᱛ ᱥᱮ ᱥᱮᱱᱴᱮᱱᱥ ᱚᱞ ᱦᱩᱭᱩᱜᱼᱟ᱾ ᱟᱫᱚ ᱚᱱᱟ ᱥᱮᱱᱴᱮᱱᱥ ᱨᱮ ᱚᱵᱚᱥᱥᱳᱭ ᱥᱮᱱᱴᱮᱱᱥ ᱨᱮᱱᱟᱜ ᱡᱟᱦᱟᱸ ᱡᱤᱱᱤᱥ ᱠᱚ, ᱢᱟᱱᱮ ᱥᱟᱵᱡᱮᱠᱴ, ᱵᱷᱟᱨᱵ, ᱚᱵᱡᱮᱠᱴ, ᱚᱱᱮ ᱚᱱᱟ ᱠᱚᱫᱚ ᱚᱵᱚᱥᱥᱳᱭ ᱴᱷᱤᱠ ᱴᱷᱟᱠ ᱫᱚᱦᱚᱭ ᱦᱩᱭᱩᱜᱼᱟ, ᱛᱚᱵᱮ ᱟᱹᱱᱤᱡ ᱱᱟᱢᱵᱟᱨ ᱧᱟᱢᱚᱜᱼᱟ᱾ ᱡᱮᱢᱚᱱ ᱱᱚᱰᱮ ᱴᱨᱤ ᱛᱮ ᱢᱤᱫᱴᱮᱱ ᱤᱧ ᱚᱞ ᱠᱟᱫᱟ, ᱧᱮᱞ ᱯᱮ, "Tree gives us oxygen"᱾ ᱱᱚᱜᱼᱚ ᱱᱚᱝᱠᱟ ᱡᱟᱦᱟᱸ ᱟᱹᱲᱟᱹ ᱠᱚ ᱥᱮ ᱣᱟᱨᱰ ᱠᱚ ᱛᱟᱦᱮᱱᱟ, ᱚᱱᱟ ᱠᱚ ᱟᱛᱮᱫ ᱢᱤᱫᱴᱮᱱ ᱢᱤᱫᱴᱮᱱ ᱥᱮᱱᱴᱮᱱᱥ ᱚᱞ ᱦᱩᱭᱩᱜᱼᱟ᱾ ᱛᱟᱨᱯᱚᱨᱮ ᱵᱚᱱ ᱧᱮᱞᱟ, ᱱᱚᱰᱮ ᱧᱮᱞ ᱯᱮ, English translation of Santali words, ᱢᱟᱱᱮ ᱡᱟᱦᱟᱸ ᱥᱟᱱᱛᱟᱞᱤ ᱣᱟᱨᱰ ᱱᱚᱰᱮ ᱥᱟᱱᱛᱟᱞᱤ ᱟᱹᱲᱟᱹ ᱠᱚ ᱛᱟᱦᱮᱱᱟ, ᱚᱱᱟ ᱠᱚᱨᱮᱱᱟᱜ ᱤᱝᱨᱮᱡᱤ ᱛᱮ, ᱱᱚᱰᱮ ᱧᱮᱞ ᱯᱮ, ᱟᱹᱲᱟᱹ ᱠᱚ ᱤᱝᱨᱮᱡᱤ ᱛᱮ ᱚᱞ ᱢᱮ᱾ ᱢᱟᱱᱮ ᱡᱟᱦᱟᱸ ᱥᱟᱱᱛᱟᱲᱤ ᱟᱹᱲᱟᱹ ᱛᱟᱦᱮᱱᱟ, ᱚᱱᱟ ᱠᱚᱨᱮᱱᱟᱜ ᱤᱝᱨᱮᱡᱤ ᱛᱮ ᱚᱞ ᱦᱩᱭᱩᱜᱼᱟ᱾ ᱱᱚᱰᱮ ᱧᱮᱞ ᱯᱮ, ᱡᱮᱢᱚᱱ ᱦᱮᱱᱟᱜᱼᱟ ᱦᱟᱹᱠᱩ, ᱯᱩᱥᱤ, ᱩᱞ, ᱦᱚᱸ ᱱᱚᱝᱠᱟ ᱠᱤᱪᱷᱩ ᱟᱹᱲᱟᱹ ᱥᱮ ᱣᱟᱨᱰ ᱛᱟᱦᱮᱱᱟ, ᱚᱱᱟ ᱠᱚᱨᱮᱱᱟᱜ ᱤᱝᱞᱤᱥ ᱪᱮᱫ ᱦᱩᱭᱩᱜᱼᱟ, ᱚᱱᱟ ᱠᱚ ᱚᱞ ᱦᱩᱭᱩᱜᱼᱟ᱾ ᱡᱮᱢᱚᱱ ᱱᱚᱰᱮ ᱦᱟᱹᱠᱩ ᱨᱮᱱᱟᱜ ᱡᱮᱢᱚᱱ ᱯᱷᱤᱥ, ᱯᱩᱥᱤ ᱨᱮᱱᱟᱜ ᱠᱮᱴ, ᱩᱞ ᱨᱮᱱᱟᱜ ᱢᱮᱝᱜᱳ, ᱦᱚᱸ ᱱᱚᱝᱠᱟ ᱚᱞ ᱦᱩᱭᱩᱜᱼᱟ᱾ ᱱᱤᱭᱟᱹ ᱯᱚᱨᱮ ᱛᱟᱦᱮᱱᱟ arrange the letters in right orders᱾ ᱱᱚᱰᱮ ᱯᱮ ᱧᱮᱞ ᱮᱫᱟ, arrange the letters in right orders, ᱢᱟᱱᱮ ᱫᱚ ᱪᱮᱫ? ᱪᱤᱠᱤ ᱠᱚ ᱡᱚᱛᱷᱟᱛ ᱥᱟᱺᱦᱤᱡ ᱥᱟᱡᱟᱣ ᱢᱮ᱾ ᱛᱟᱦᱞᱮ ᱱᱚᱰᱮ ᱤᱝᱨᱮᱡᱤ ᱪᱤᱠᱤ ᱠᱚ ᱛᱟᱦᱮᱱᱟ, ᱤᱝᱨᱮᱡᱤ ᱞᱮᱴᱟᱨ ᱠᱚ ᱛᱟᱦᱮᱱᱟ, ᱚᱱᱟ ᱠᱚ ᱥᱚᱴᱷᱤᱠ ᱛᱮ ᱥᱟᱡᱟᱣ ᱦᱩᱭᱩᱜᱼᱟ᱾ ᱡᱮᱢᱚᱱ ᱱᱚᱰᱮ ᱧᱮᱞ ᱯᱮ, ᱡᱮᱢᱚᱱ OTOTH ᱱᱚᱝᱠᱟ ᱦᱮᱱᱟᱜᱼᱟ, ᱱᱚᱣᱟ ᱥᱟᱡᱟᱣ ᱠᱟᱛᱮ ᱚᱞ ᱞᱮᱠᱷᱟᱱ ᱫᱚ ᱦᱩᱭᱩᱜᱼᱟ TOOTH, tooth᱾ ᱚᱱᱠᱟᱜᱮ ᱡᱮᱢᱚᱱ SUOEH, ᱱᱚᱣᱟ ᱠᱚ ᱥᱟᱡᱟᱣ ᱠᱟᱛᱮ ᱚᱞ ᱞᱮᱠᱷᱟᱱ ᱦᱟᱣᱩᱥ, ᱱᱚᱜᱼᱚ ᱱᱚᱝᱠᱟ ᱥᱟᱡᱟᱣ ᱠᱟᱛᱮ ᱚᱞ ᱦᱩᱭᱩᱜᱼᱟ᱾ ᱛᱟᱨᱯᱚᱨᱮ ᱛᱟᱦᱮᱱᱟ, ᱧᱮᱞ ᱯᱮ ᱚᱸᱰᱮ ᱯᱷᱤᱞ ᱤᱱ ᱫᱟ ᱵᱞᱟᱝᱠᱥ, ᱢᱟᱱᱮ ᱟᱹᱡᱟᱹᱲᱤ ᱴᱷᱟᱶ ᱯᱮᱨᱮᱡ ᱢᱮ᱾ ᱡᱟᱦᱟᱸ ᱟᱹᱡᱟᱹᱲᱤ ᱴᱷᱟᱶ ᱚᱸᱰᱮ ᱡᱮᱢᱚᱱ ᱵᱟᱨᱭᱟ ᱦᱮᱱᱟᱜᱼᱟ, ᱡᱮᱢᱚᱱ ᱱᱚᱰᱮ ᱢᱤᱫᱴᱟᱝ ᱟᱹᱡᱟᱹᱲᱤ ᱴᱷᱟᱶ ᱦᱮᱱᱟᱜᱼᱟ, ᱱᱚᱰᱮ ᱢᱤᱫᱴᱟᱝ ᱟᱹᱡᱟᱹᱲᱤ ᱴᱷᱟᱶ ᱦᱮᱱᱟᱜᱼᱟ, ᱱᱚᱜᱼᱚ ᱱᱚᱝᱠᱟ ᱠᱤᱪᱷᱩ ᱟᱹᱡᱟᱹᱲᱤ ᱴᱷᱟᱶ ᱛᱮ ᱥᱮᱱᱴᱮᱱᱥ ᱦᱚᱸ ᱛᱟᱦᱮᱸ ᱫᱟᱲᱮᱭᱟᱜᱼᱟ, ᱚᱛᱷᱚᱵᱟ ᱚᱸᱰᱮ ᱞᱟᱛᱟᱨ ᱨᱮ ᱧᱮᱞ ᱯᱮ, ᱱᱚᱜᱼᱚ ᱱᱚᱝᱠᱟᱱᱟᱜ ᱢᱤᱫᱴᱟᱝ ᱢᱤᱫᱴᱟᱝ ᱣᱟᱨᱰ ᱨᱮ ᱠᱤᱪᱷᱩ ᱠᱤᱪᱷᱩ ᱪᱤᱠᱤ ᱵᱚᱫᱚᱞ ᱛᱮ ᱟᱹᱡᱟᱹᱲᱤ ᱴᱷᱟᱶ ᱛᱟᱦᱮᱱᱟ, ᱚᱱᱟ ᱠᱚ ᱯᱮᱨᱮᱡ ᱦᱩᱭᱩᱜᱼᱟ᱾ ᱱᱚᱜᱼᱚ ᱱᱚᱝᱠᱟᱱᱟᱜ ᱠᱚᱥᱪᱮᱱ ᱱᱚᱣᱟ ᱟᱹᱡᱟᱹᱲᱤ ᱴᱷᱟᱶ ᱯᱮᱨᱮᱡ ᱨᱮ ᱦᱮᱡ ᱫᱟᱲᱮᱭᱟᱜᱼᱟ᱾ ᱱᱚᱜᱼᱚ ᱱᱚᱝᱠᱟᱱᱟᱜ ᱡᱩᱫᱤ ᱥᱮᱱᱴᱮᱱᱥ ᱠᱚ ᱦᱤᱡᱩᱜᱼᱟ, ᱢᱟᱱᱮ I dash eating rice ᱚᱛᱷᱚᱵᱟ he is dash football, ᱱᱚᱝᱠᱟᱱᱟᱜ ᱠᱚᱥᱪᱮᱱ ᱨᱮᱫᱚ ᱮᱱᱥᱟᱨ ᱡᱟᱦᱟᱸ ᱠᱚ ᱦᱩᱭᱩᱜᱼᱟ, ᱚᱱᱟ ᱠᱚᱫᱚ ᱞᱟᱛᱟᱨ ᱨᱮ ᱮᱢ ᱛᱟᱦᱮᱸ ᱫᱟᱲᱮᱭᱟᱜᱼᱟ᱾ ᱱᱤᱭᱟᱹ ᱯᱚᱨ ᱵᱚᱱ ᱧᱮᱞᱟ ᱡᱟᱦᱟᱸ ᱠᱚᱥᱪᱮᱱ ᱠᱚ ᱦᱤᱡᱩᱜᱼᱟ, ᱚᱱᱟ ᱠᱚᱫᱚ ᱦᱩᱭᱩᱜ ᱠᱟᱱᱟ Santali meaning of English words, ᱢᱟᱱᱮ ᱠᱤᱪᱷᱩ ᱤᱝᱨᱮᱡᱤ ᱣᱟᱨᱰ ᱮᱢ ᱛᱟᱦᱮᱱᱟ, ᱚᱱᱟ ᱠᱚᱨᱮᱱᱟᱜ ᱥᱟᱱᱛᱟᱲᱤ ᱢᱮᱱᱮᱫ ᱚᱞ ᱦᱩᱭᱩᱜᱼᱟ᱾ ᱡᱮᱢᱚᱱ ᱟᱹᱲᱟᱹ ᱠᱚᱨᱮᱱᱟᱜ ᱥᱟᱱᱛᱟᱲᱤ ᱢᱮᱱᱮᱫ ᱚᱞ ᱢᱮ, ᱚᱱᱠᱟᱱᱟᱜ ᱠᱚᱥᱪᱮᱱ ᱛᱟᱦᱮᱱᱟ᱾ ᱛᱟᱦᱚᱞᱮ ᱱᱚᱰᱮ ᱡᱮᱢᱚᱱ ᱣᱟᱴᱟᱨ ᱦᱮᱱᱟᱜᱼᱟ, ᱮᱭᱟᱨ ᱦᱮᱱᱟᱜᱼᱟ, ᱨᱟᱭᱤᱥ ᱦᱮᱱᱟᱜᱼᱟ, ᱦᱚᱸ ᱚᱱᱠᱟ ᱡᱟᱦᱟᱸ ᱤᱝᱞᱤᱥ ᱣᱟᱨᱰ ᱠᱚ ᱛᱟᱦᱮᱱᱟ, ᱚᱱᱟ ᱠᱚᱨᱮᱱᱟᱜ ᱥᱟᱱᱛᱟᱲᱤ ᱛᱮ ᱢᱮᱱᱮᱫ ᱚᱞ ᱦᱩᱭᱩᱜᱼᱟ᱾ ᱦᱚᱸ ᱱᱚᱝᱠᱟᱱᱟᱜ ᱠᱚᱥᱪᱮᱱ ᱠᱚ ᱛᱟᱦᱮᱱᱟ᱾ ᱚᱱᱟ ᱯᱚᱨᱮ ᱛᱟᱦᱮᱱᱟ, ᱧᱮᱞ ᱯᱮ, ᱱᱚᱰᱮ ᱚᱞ ᱦᱮᱱᱟᱜᱼᱟ ᱨᱟᱭᱤᱴ ᱫᱟ ᱚᱯᱳᱡᱤᱴ ᱣᱟᱨᱰᱥ, ᱢᱟᱱᱮ ᱫᱚ ᱪᱮᱫ? ᱤᱝᱨᱮᱡᱤ ᱟᱹᱲᱟᱹ ᱠᱚᱨᱮᱱᱟᱜ ᱩᱞᱴᱟᱹ ᱢᱮᱱᱮᱫ ᱟᱹᱲᱟᱹ ᱠᱚ ᱚᱞ ᱢᱮ, ᱢᱮᱱᱮᱛᱟᱱ ᱟᱹᱲᱟᱹ ᱠᱚ ᱚᱞ ᱢᱮ᱾ ᱢᱟᱱᱮ ᱡᱟᱦᱟᱸ ᱱᱚᱰᱮ ᱣᱟᱨᱰ ᱦᱮᱱᱟᱜᱼᱟ, ᱚᱱᱟ ᱣᱟᱨᱰ ᱨᱮᱱᱟᱜ ᱚᱯᱳᱡᱤᱴ ᱥᱮ ᱩᱞᱴᱟᱹ ᱢᱮᱱᱮᱫ ᱛᱮᱫ ᱚᱞ ᱦᱩᱭᱩᱜᱼᱟ᱾ ᱡᱮᱢᱚᱱ ᱱᱚᱰᱮ ᱦᱮᱱᱟᱜᱼᱟ ᱦᱳᱣᱟᱭᱤᱴ, ᱦᱳᱣᱟᱭᱤᱴ ᱨᱮᱱᱟᱜ ᱚᱯᱳᱡᱤᱴ ᱦᱩᱭᱩᱜ ᱠᱟᱱᱟ ᱵᱞᱮᱠ᱾ ᱚᱱᱠᱟᱜᱮ ᱱᱚᱰᱮ ᱠᱳᱞᱰ ᱡᱮᱢᱚᱱ ᱦᱮᱱᱟᱜᱼᱟ, ᱠᱳᱞᱰ ᱨᱮᱱᱟᱜ ᱦᱚᱴ, ᱱᱟᱭᱤᱴ, ᱱᱟᱭᱤᱴ ᱨᱮᱱᱟᱜ ᱚᱯᱳᱡᱤᱴ ᱦᱩᱭᱩᱜ ᱠᱟᱱᱟ ᱰᱮ᱾ ᱦᱚᱸ ᱱᱚᱝᱠᱟᱱᱟᱜ ᱣᱟᱨᱰ ᱠᱚ ᱛᱟᱦᱮᱱᱟ, ᱚᱱᱟ ᱠᱚᱨᱮᱱᱟᱜ ᱚᱯᱳᱡᱤᱴ ᱣᱟᱨᱰ ᱠᱚ ᱚᱞ ᱦᱩᱭᱩᱜᱼᱟ᱾ ᱦᱚᱸ ᱱᱚᱝᱠᱟᱱᱟᱜ ᱠᱚᱥᱪᱮᱱ ᱠᱚᱜᱮ ᱥᱮ ᱠᱩᱠᱞᱤ ᱠᱚᱜᱮ ᱡᱟᱦᱟᱸ ᱟᱥᱮᱠᱟ ᱨᱮᱱᱟᱜ ᱥᱟᱨᱴᱤᱯᱷᱤᱠᱮᱴ ᱠᱳᱨᱥ ᱠᱟᱱᱟ, ᱚᱱᱟᱨᱮ ᱛᱟᱦᱮᱱᱟ᱾ ᱛᱟᱦᱚᱞᱮ ᱛᱮᱦᱮᱧ ᱫᱚᱯᱮ ᱵᱟᱲᱟᱭ ᱠᱮᱫᱟ ᱡᱮ ᱟᱥᱮᱠᱟ ᱥᱟᱨᱴᱤᱯᱷᱤᱠᱮᱴ ᱠᱳᱨᱥ ᱨᱮᱱᱟᱜ ᱡᱟᱦᱟᱸ ᱤᱝᱞᱤᱥ ᱥᱟᱵᱡᱮᱠᱴ 50 ᱱᱟᱢᱵᱟᱨ ᱛᱟᱦᱮᱱᱟ, ᱚᱱᱟ ᱤᱝᱞᱤᱥ ᱥᱟᱵᱡᱮᱠᱴ ᱨᱮ ᱪᱮᱫ ᱞᱮᱠᱟᱱᱟᱜ ᱠᱚᱥᱪᱮᱱ ᱠᱚ, ᱪᱮᱫ ᱫᱷᱚᱨᱚᱱᱟᱜ ᱠᱚᱥᱪᱮᱱ ᱠᱚ ᱦᱤᱡᱩᱜᱼᱟ ᱥᱮ ᱪᱮᱫ ᱠᱚ ᱦᱮᱱᱟᱜᱼᱟ, ᱚᱱᱟ ᱠᱚ ᱥᱚᱢᱵᱚᱱᱫᱷᱮ᱾ ᱡᱩᱫᱤ ᱱᱚᱣᱟ ᱤᱝᱞᱤᱥ ᱥᱟᱵᱡᱮᱠᱴ ᱛᱮ ᱟᱨᱚ ᱡᱟᱦᱟᱱᱟᱜ ᱠᱩᱠᱞᱤ ᱠᱚ ᱛᱟᱦᱮᱸ ᱞᱮᱱᱠᱷᱟᱱ ᱚᱵᱚᱥᱥᱳᱭ ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱛᱟᱦᱚᱞᱮ ᱛᱮᱦᱮᱧ ᱫᱚ ᱱᱤᱱᱟᱹᱜ ᱫᱷᱟᱹᱵᱤᱡ ᱜᱮ᱾ ᱟᱨ ᱢᱤᱫᱴᱮᱱ ᱵᱟᱲᱟᱭ ᱛᱮᱱᱟᱜ, ᱥᱮᱱᱴᱮᱱᱥ ᱜᱚᱴᱷᱚᱱ, ᱢᱟᱱᱮ ᱥᱮᱱᱴᱮᱱᱥ ᱵᱮᱱᱟᱣ ᱵᱟᱠᱷᱨᱟ ᱛᱮ ᱢᱤᱫᱴᱮᱱ ᱵᱷᱤᱰᱤᱭᱳ ᱞᱚᱜᱚᱱ ᱜᱮ ᱩᱪᱷᱟᱹᱱᱚᱜᱼᱟ᱾ ᱚᱱᱟ ᱡᱟᱦᱟᱸᱭ ᱠᱚᱯᱮ ᱵᱟᱝ ᱯᱮ ᱵᱟᱲᱟᱭᱟ ᱥᱮᱱᱴᱮᱱᱥ ᱪᱮᱫ ᱞᱮᱠᱟᱛᱮ ᱵᱮᱱᱟᱣ ᱦᱩᱭᱩᱜᱼᱟ, ᱟᱯᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧ ᱫᱚ ᱱᱚᱰᱮ ᱜᱤᱧ ᱢᱩᱪᱟᱹᱫ ᱮᱫᱟ᱾